ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱰᱤᱡᱮ ᱟᱨᱩᱱ ᱥᱮ ᱟᱨᱩᱱ ᱱᱚᱥᱠᱚᱨ ᱤᱫᱤ ᱠᱟᱛᱮ ᱢᱟ ᱡᱚᱛᱚ ᱦᱚᱲ ᱵᱚᱱ ᱵᱟᱲᱟᱭ ᱠᱟᱜ ᱡᱮ ᱱᱩᱭ ᱫᱚ ᱟᱵᱚ ᱥᱟᱱᱛᱟᱲ ᱥᱚᱢᱟᱡᱽ ᱤᱫᱤ ᱠᱟᱛᱮ ᱟᱹᱰᱤ ᱵᱮᱵᱟᱹᱲᱤᱡ ᱠᱟᱛᱷᱟ ᱠᱚᱭ ᱨᱚᱲ ᱟᱠᱟᱫᱟ᱾ ᱤᱧ ᱦᱚᱸ ᱤᱱᱟᱹ ᱞᱟᱦᱟᱨᱮ ᱵᱷᱤᱰᱤᱭᱳᱧ ᱵᱮᱱᱟᱣ ᱞᱮᱫ ᱛᱟᱦᱮᱱᱚᱜᱼᱟ, ᱥᱮ ᱟᱵᱚ ᱡᱚᱛᱚ ᱦᱚᱲ ᱜᱮ ᱱᱩᱭ ᱤᱫᱤ ᱠᱟᱛᱮ ᱵᱚᱱ ᱯᱨᱚᱴᱮᱥᱴ ᱞᱮᱫ ᱜᱮᱭᱟ᱾ ᱱᱩᱭᱟᱜ ᱡᱟᱦᱟᱸ ᱠᱟᱛᱷᱟᱭ ᱨᱚᱲ ᱠᱟᱜ, ᱚᱱᱟ ᱥᱟᱹᱨᱤᱜᱮ ᱟᱵᱚ ᱡᱚᱛᱚ ᱦᱚᱲ ᱵᱟᱹᱲᱤᱡ ᱵᱚᱱ ᱟᱹᱭᱠᱟᱹᱣ ᱠᱟᱫᱟ᱾ ᱢᱮᱱᱠᱷᱟᱱ ᱜᱟᱛᱮ ᱠᱚ, ᱤᱧ ᱤᱱᱟᱹ ᱞᱟᱦᱟ ᱨᱮᱦᱚᱧ ᱢᱮᱱ ᱞᱮᱫ ᱛᱟᱦᱮᱱᱟ ᱡᱮ ᱱᱚᱝᱠᱟ ᱜᱮ ᱫᱤᱠᱩ ᱪᱷᱟᱹᱛᱤᱠ ᱠᱨᱤᱭᱮᱴᱟᱨ ᱠᱚ ᱟᱵᱚ ᱥᱟᱱᱛᱟᱲ ᱠᱚ ᱤᱫᱤ ᱠᱟᱛᱮ ᱟᱭᱢᱟ ᱜᱟᱱ ᱠᱟᱛᱷᱟ ᱠᱚ ᱨᱚᱲᱟ᱾ ᱨᱚᱲ ᱠᱟᱛᱮ ᱱᱩᱠᱩ ᱤᱠᱟᱹ ᱠᱚ ᱠᱷᱚᱡᱚᱜᱼᱟ, ᱟᱨ ᱤᱱᱟᱹ ᱛᱟᱞᱟᱨᱮ ᱡᱟᱦᱟᱸ ᱠᱚ ᱵᱷᱟᱭᱨᱟᱞ ᱮᱱ, ᱯᱷᱮᱢ ᱠᱚ ᱧᱟᱢ ᱠᱮᱫ, ᱚᱱᱟ ᱜᱮ ᱩᱱᱠᱩ ᱫᱚᱨᱠᱟᱨ ᱠᱚ ᱠᱟᱱ ᱛᱟᱦᱮᱱᱟ᱾ ᱚᱱᱟ ᱠᱷᱟᱹᱛᱤᱨ ᱛᱮ ᱥᱟᱱᱛᱟᱲ ᱤᱫᱤ ᱠᱟᱛᱮ ᱱᱚᱝᱠᱟ ᱠᱚ ᱨᱚᱲ ᱠᱟᱫᱟ᱾ ᱢᱮᱱᱠᱷᱟᱱ ᱤᱱᱟᱹ ᱞᱟᱦᱟᱨᱮ ᱱᱩᱭ ᱰᱤᱡᱮ ᱟᱨᱩᱱ, ᱟᱨᱩᱱ ᱱᱚᱥᱠᱚᱨ, ᱱᱩᱭ ᱫᱚ ᱢᱩᱥᱞᱟᱹ ᱤᱫᱤ ᱠᱟᱛᱮ ᱨᱚᱲ ᱞᱮᱫ ᱛᱟᱦᱮᱱᱟ᱾ ᱪᱮᱫᱟᱜ ᱥᱮ ᱩᱱ ᱡᱚᱠᱷᱟᱡ ᱚᱠᱛᱚ ᱨᱮᱦᱚᱸ ᱩᱱᱤᱭᱟᱜ ᱢᱟᱨᱠᱮᱴ ᱪᱟᱵᱟ ᱞᱮᱱ ᱛᱟᱭᱟ᱾ ᱡᱚᱛᱚ ᱦᱚᱲᱟᱜ ᱫᱚ ᱢᱤᱫᱴᱮᱱ ᱯᱨᱟᱭᱤᱢ ᱴᱟᱭᱤᱢ ᱛᱟᱦᱮᱱᱟ᱾ ᱩᱱᱤ ᱢᱤᱫ ᱡᱚᱠᱷᱟᱡ ᱵᱷᱟᱭᱨᱟᱞ ᱞᱮᱱᱟ, ᱠᱷᱩᱵ ᱵᱮᱵᱽᱥᱟ ᱪᱟᱞᱟᱣᱮᱱ ᱛᱟᱭᱟ, ᱢᱮᱱᱠᱷᱟᱱ ᱢᱟᱡᱷᱠᱷᱟᱱ ᱨᱮ ᱩᱱᱤ ᱫᱚ ᱦᱟᱸᱜ ᱢᱩᱥᱞᱟᱹ ᱠᱚ ᱤᱫᱤ ᱠᱟᱛᱮ ᱨᱚᱲ ᱠᱮᱫᱟ᱾ ᱪᱮᱫᱟᱜ ᱥᱮ ᱩᱱ ᱡᱚᱠᱷᱟᱡ ᱫᱚ ᱩᱱᱤᱭᱟᱜ ᱵᱮᱵᱽᱥᱟ ᱟᱨᱦᱚᱸ, ᱢᱟᱨᱠᱮᱴ ᱟᱨᱦᱚᱸ ᱵᱚᱱᱫᱚ ᱞᱮᱱ ᱛᱟᱭᱟ, ᱪᱟᱵᱟ ᱞᱮᱱ ᱛᱟᱭᱟ᱾ ᱛᱚ ᱩᱱᱠᱩ ᱱᱤᱭᱮ ᱨᱚᱲ ᱠᱮᱫ ᱠᱷᱟᱡ ᱟᱨᱦᱚᱸ ᱵᱷᱟᱭᱨᱟᱞ ᱮᱱᱟ, ᱟᱨᱦᱚᱸ ᱦᱚᱲ ᱵᱷᱤᱰᱤᱭᱳ ᱵᱮᱱᱟᱣ ᱠᱚ ᱦᱮᱡ ᱮᱱᱟ, ᱟᱨᱦᱚᱸ ᱫᱤᱠᱩ ᱠᱚ ᱪᱷᱟᱹᱛᱤᱠ ᱠᱚ ᱩᱱᱤᱭᱟᱜ ᱫᱚᱠᱟᱱ ᱨᱮ ᱡᱚᱡᱚᱢ ᱠᱚ ᱪᱟᱞᱟᱣ ᱮᱱᱟ, ᱠᱷᱩᱵ ᱵᱮᱵᱽᱥᱟ ᱨᱚᱢᱨᱚᱢᱟ ᱪᱟᱞᱟᱣᱮᱱ ᱛᱟᱭᱟ᱾ ᱢᱮᱱᱠᱷᱟᱱ ᱤᱱᱟᱹ ᱛᱟᱞᱟᱨᱮ ᱟᱨᱦᱚᱸ ᱵᱮᱵᱽᱥᱟ ᱢᱟᱨᱠᱮᱴ ᱪᱟᱵᱟ ᱞᱮᱱ ᱛᱟᱭᱟ᱾ ᱱᱩᱭ ᱢᱟ ᱯᱟᱜᱽᱞᱟ ᱦᱚᱲ ᱢᱤᱫᱴᱟᱝ ᱠᱟᱱᱟ, ᱡᱟᱦᱟᱸ ᱠᱟᱛᱷᱟ ᱨᱚᱲ ᱫᱷᱚᱨᱚᱱ ᱪᱮᱫ ᱦᱚᱸ ᱴᱷᱤᱠ ᱵᱟᱹᱱᱩᱜ ᱠᱟᱜ ᱛᱟᱭᱟ᱾ ᱱᱩᱭᱟᱜ ᱢᱟᱱ ᱤᱡᱽᱡᱚᱛ ᱞᱟᱡᱟᱣ ᱪᱮᱫ ᱦᱚᱸ ᱵᱟᱹᱱᱩᱜ ᱛᱟᱭᱟ, ᱡᱟ ᱵᱩᱡᱷᱟᱹᱜ ᱠᱟᱱᱟ᱾ ᱤᱱᱟᱹ ᱠᱷᱟᱹᱛᱤᱨ ᱛᱮ ᱛᱟᱞᱟᱨᱮ ᱩᱱᱤᱭᱟᱜ ᱢᱟᱨᱠᱮᱴ ᱪᱟᱵᱟ ᱞᱮᱱ ᱠᱷᱟᱹᱛᱤᱨ ᱛᱮ ᱩᱱᱤ ᱟᱨᱦᱚᱸ ᱥᱟᱱᱛᱟᱲ ᱤᱫᱤ ᱠᱟᱛᱮ ᱨᱚᱲ ᱠᱮᱫᱟ᱾ ᱟᱨ ᱱᱩᱭ ᱵᱟᱲᱟᱭᱟ ᱢᱩᱥᱞᱟᱹ ᱤᱫᱤ ᱠᱟᱛᱮ ᱵᱟᱹᱧ ᱨᱚᱲ ᱫᱟᱲᱮᱜ, ᱤᱧ ᱯᱩᱨᱟᱹ ᱠᱚ ᱫᱟᱞ ᱛᱚᱞᱤᱧᱟ, ᱠᱳᱨᱴ ᱨᱮᱠᱚ ᱤᱫᱤᱭᱤᱧᱟ, ᱡᱮᱞᱤᱧᱟ ᱠᱚ, ᱦᱮᱯᱟᱡᱚᱛᱤᱧᱟ ᱠᱚ᱾ ᱢᱮᱱᱠᱷᱟᱱ ᱩᱱᱤ ᱥᱟᱱᱛᱟᱲ ᱤᱫᱤ ᱠᱟᱛᱮ ᱡᱩᱫᱤᱧ ᱨᱚᱲᱟ, ᱱᱚᱣᱟᱭ ᱢᱚᱱᱮ ᱠᱮᱜᱼᱟᱭ, ᱥᱟᱱᱛᱟᱲ ᱤᱫᱤ ᱠᱟᱛᱮ ᱡᱩᱫᱤᱧ ᱨᱚᱲᱟ, ᱛᱟᱦᱞᱮ ᱱᱩᱠᱩ ᱟᱭᱤᱱ ᱠᱟᱹᱱᱩᱱ ᱤᱱᱟᱹᱜ ᱵᱟᱠᱚ ᱵᱟᱲᱟᱭ ᱠᱟᱫᱟ᱾ ᱛᱚ ᱚᱱᱟ ᱠᱷᱟᱹᱛᱤᱨ ᱛᱮᱜᱮ ᱱᱩᱭ ᱫᱚ ᱦᱟᱸᱜ ᱥᱟᱱᱛᱟᱲ ᱤᱫᱤ ᱠᱟᱛᱮ ᱟᱨᱦᱚᱸᱭ ᱨᱚᱲ ᱠᱮᱜᱼᱟ ᱟᱨ ᱯᱩᱨᱟᱹᱭ ᱵᱷᱟᱭᱨᱟᱞ ᱮᱱᱟ, ᱢᱤᱞᱤᱭᱚᱱ ᱢᱤᱞᱤᱭᱚᱱ ᱦᱚᱲ ᱠᱚ ᱧᱮᱞ ᱠᱮᱫᱮᱭᱟ᱾ ᱛᱚ ᱩᱱᱤᱭᱟᱜ ᱵᱮᱵᱽᱥᱟ ᱟᱨᱦᱚᱸ ᱨᱚᱢᱨᱚᱢᱟ ᱪᱟᱞᱟᱜ ᱠᱟᱱᱟ, ᱟᱨᱦᱚᱸ ᱩᱱᱤᱭᱟᱜ ᱫᱚᱠᱟᱱ ᱨᱮ ᱟᱭᱢᱟ ᱟᱭᱢᱟ ᱦᱚᱲ ᱠᱚ ᱦᱤᱡᱩᱜᱚᱜ ᱠᱟᱱᱟ ᱡᱚᱡᱚᱢ᱾ ᱛᱚ ᱟᱵᱚ ᱠᱚ ᱡᱟᱦᱟᱸ ᱠᱳᱞᱠᱟᱛᱟ ᱵᱟᱜᱟᱡᱩᱛᱤᱱ ᱨᱮ ᱟᱵᱚ ᱥᱟᱱᱛᱟᱲ ᱵᱚᱭᱦᱟ ᱠᱚ ᱛᱟᱦᱮᱱ ᱠᱟᱱᱟ, ᱩᱱᱠᱩ ᱠᱚ ᱪᱟᱞᱟᱣ ᱞᱮᱱᱟ ᱩᱱᱤ ᱴᱷᱮᱱ, ᱩᱱᱤ ᱠᱚ ᱫᱷᱟᱢᱟ ᱫᱷᱩᱨᱟᱹ ᱞᱮᱫᱮᱭᱟ᱾ ᱢᱮᱱᱠᱷᱟᱱ ᱚᱱᱮᱧ ᱢᱮᱱ ᱠᱮᱫ ᱞᱟᱦᱟᱨᱮ, ᱩᱱᱠᱩᱣᱟᱜ ᱫᱚ ᱢᱟᱱ ᱤᱡᱽᱡᱚᱛ, ᱫᱷᱚᱨᱢᱚ, ᱞᱟᱡᱟᱣ ᱱᱚᱣᱟ ᱫᱚ ᱵᱟᱹᱱᱩᱜ ᱛᱟᱠᱚᱣᱟ ᱮᱠᱟᱞ ᱛᱮᱜᱮ᱾ ᱩᱱᱠᱩ ᱫᱚ ᱱᱚᱣᱟ ᱫᱚᱠᱚ ᱦᱤᱲᱤᱧ ᱪᱟᱵᱟᱣ ᱟᱠᱟᱫᱟ᱾ ᱩᱱᱠᱩᱣᱟᱜ ᱢᱮᱱ ᱫᱚ ᱟᱠᱚ ᱟᱹᱰᱤ ᱢᱚᱰᱟᱨᱱ ᱞᱟᱭᱤᱯᱷ ᱠᱚ ᱡᱤᱣᱤᱭᱮᱫ ᱠᱟᱱᱟ, ᱢᱟᱱᱮ ᱢᱚᱰᱟᱨᱱ ᱞᱟᱭᱤᱯᱷ ᱨᱮ ᱢᱮᱱᱟᱜ ᱠᱚᱣᱟ ᱩᱱᱠᱩ, ᱢᱚᱰᱟᱨᱱ ᱡᱩᱜᱽ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱛᱮ ᱱᱚᱝᱠᱟ ᱠᱚ ᱦᱤᱲᱤᱧ ᱪᱟᱵᱟᱣ ᱟᱠᱟᱫᱟ᱾ ᱤᱥᱤᱲ ᱵᱟᱲᱟᱭᱮᱫ ᱠᱟᱱᱟᱭ, ᱵᱷᱤᱰᱤᱭᱳ ᱨᱮᱵᱚᱱ ᱧᱮᱞᱮᱫ ᱠᱟᱱᱟ, ᱩᱱᱤ ᱤᱥᱤᱲ ᱵᱟᱲᱟᱭᱮᱫ ᱠᱟᱱᱟᱭ ᱟᱨ ᱢᱮᱱ ᱦᱚᱪᱚᱭᱮᱫ ᱠᱟᱱᱟᱭ ᱮᱢᱚᱱ ᱴᱟ ᱡᱩᱱᱤ ᱯᱟᱥᱮ ᱥᱮᱨᱚᱠᱚᱢ ᱠᱤᱪᱷᱩ ᱫᱚ ᱵᱟᱭ ᱠᱚᱨᱟᱣ ᱟᱠᱟᱫᱟ᱾ ᱦᱮᱸ, ᱤᱠᱟᱹ ᱠᱚ ᱠᱷᱚᱡᱽ ᱠᱚ ᱢᱮᱛᱟᱭ ᱠᱟᱱᱟ, ᱟᱹᱰᱤ ᱤᱡᱤᱞᱤ ᱜᱮ ᱤᱠᱟᱹ ᱦᱚᱸ ᱠᱷᱚᱡᱚᱜ ᱠᱟᱱᱟ᱾ ᱢᱮᱱᱠᱷᱟᱱ ᱦᱚᱸᱜᱼᱚ ᱱᱚᱣᱟ ᱜᱮ ᱩᱱᱤᱭᱟᱜ ᱫᱚ ᱯᱞᱟᱱᱤᱝ ᱛᱟᱦᱮᱸ ᱠᱟᱱ ᱛᱟᱭᱟ ᱡᱮ ᱤᱧ ᱥᱟᱱᱛᱟᱲ ᱤᱫᱤ ᱠᱟᱛᱮ ᱟᱹᱰᱤ ᱜᱟᱱ ᱠᱤᱪᱷᱩᱧ ᱨᱚᱲᱟ, ᱵᱷᱟᱭᱨᱟᱞᱚᱜ ᱟᱹᱧ ᱟᱨ ᱤᱠᱟᱹ ᱦᱚᱸᱧ ᱠᱷᱚᱡᱚᱜᱼᱟ᱾ ᱢᱮᱱᱠᱷᱟᱱ ᱱᱚᱝᱠᱟ ᱠᱟᱛᱮ ᱛᱤᱱᱟᱹᱜ ᱫᱤᱱ ᱟᱵᱚ ᱵᱚᱱ ᱯᱨᱚᱴᱮᱥᱴᱟ, ᱛᱤᱱᱟᱹᱜ ᱵᱚᱱ ᱟᱱᱫᱳᱞᱚᱱᱟ, ᱛᱤᱱᱟᱹᱜ ᱵᱚᱱ ᱥᱟᱦᱟᱭᱟ? ᱟᱵᱚ ᱡᱩᱫᱤ ᱱᱚᱝᱠᱟ ᱤᱫᱤ ᱠᱟᱛᱮ, ᱱᱚᱝᱠᱟᱱ ᱜᱷᱚᱴᱚᱱ ᱤᱫᱤ ᱠᱟᱛᱮ ᱡᱩᱫᱤ ᱵᱟᱝᱵᱚᱱ ᱠᱳᱨᱴ ᱫᱷᱟᱹᱵᱤᱡ ᱵᱟᱝᱵᱚᱱ ᱤᱫᱤ ᱠᱚ, ᱡᱮᱞ ᱦᱮᱯᱟᱡᱚᱛ ᱫᱷᱟᱹᱵᱤᱡ ᱵᱟᱝᱵᱚᱱ ᱤᱫᱤ ᱠᱚ, ᱤᱱᱟᱹ ᱫᱷᱟᱹᱵᱤᱡ ᱫᱚ ᱵᱟᱝᱵᱚᱱ ᱠᱚᱨᱟᱣ ᱞᱮᱠᱷᱟᱱ, ᱚᱱᱠᱟ ᱫᱨᱤᱥᱴᱟᱱᱛᱚᱢᱩᱞᱚᱠ ᱠᱤᱪᱷᱩ ᱵᱟᱝᱵᱚᱱ ᱠᱚᱨᱟᱣ ᱞᱮᱠᱷᱟᱱ ᱫᱚ ᱟᱵᱚ ᱱᱚᱝᱠᱟ ᱜᱮ ᱥᱟᱦᱟ ᱤᱫᱤ ᱦᱩᱭᱩᱜ ᱛᱟᱵᱚᱱᱟ᱾ ᱛᱚ ᱟᱯᱮ ᱥᱟᱱᱟᱢ ᱠᱚᱴᱷᱮᱱ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ᱾ ᱟᱨᱦᱚᱸ ᱤᱧ ᱱᱚᱝᱠᱟ ᱟᱹᱰᱤ ᱜᱟᱱ ᱢᱮᱥᱮᱡᱽ ᱯᱷᱳᱱ ᱦᱮᱡ ᱤᱧ ᱠᱟᱱᱟ ᱡᱮ ᱟᱞᱮ ᱵᱟᱜᱟ ᱡᱚᱛᱤᱱ ᱞᱮ ᱪᱟᱞᱟᱜ ᱠᱟᱱᱟ ᱫᱟᱫᱟ, ᱚᱢᱩᱠ ᱛᱟᱹᱨᱤᱠᱷ ᱦᱤᱞᱳᱜ ᱟᱢ ᱦᱤᱡᱩᱜ ᱛᱟᱵᱚᱱ ᱢᱮ᱾ ᱛᱚ ᱱᱚᱝᱠᱟ ᱪᱟᱞᱟᱜ ᱛᱟᱵᱚᱱ ᱯᱮ, ᱠᱳᱱᱳ ᱚᱥᱩᱵᱤᱫᱷᱟ ᱵᱟᱹᱱᱩᱜ ᱠᱟᱫᱟ᱾ ᱱᱚᱝᱠᱟ ᱫᱟᱹᱵᱤ ᱟᱱᱫᱳᱞᱚᱱ ᱫᱚᱨᱠᱟᱨ ᱠᱟᱱᱟ, ᱢᱮᱱᱠᱷᱟᱱ ᱠᱳᱨᱴ ᱠᱮᱥ ᱥᱮ ᱟᱭᱤᱱ ᱡᱚᱴᱤᱞᱚᱛᱟ ᱨᱮ ᱱᱩᱠᱩ ᱫᱚ ᱟᱹᱜᱩ ᱠᱚ ᱦᱩᱭᱩᱜᱼᱟ, ᱟᱭᱤᱱ ᱠᱟᱭᱫᱟ ᱠᱟᱹᱱᱩᱱ ᱨᱮ ᱱᱩᱠᱩ ᱫᱚ ᱟᱹᱜᱩ ᱠᱚ ᱦᱩᱭᱩᱜᱼᱟ, ᱵᱟᱝᱠᱷᱟᱱ ᱫᱚ ᱱᱩᱠᱩ ᱫᱚ ᱵᱟᱠᱚ ᱠᱟᱭᱫᱟᱜᱼᱟ᱾ ᱛᱚ ᱱᱚᱣᱟ ᱜᱮ ᱟᱯᱮ ᱥᱟᱱᱟᱢ ᱠᱚᱴᱷᱮᱱ ᱱᱮᱦᱚᱨ, ᱫᱟᱹᱵᱤ ᱯᱮ, ᱟᱱᱫᱳᱞᱚᱱ ᱯᱮ, ᱴᱷᱤᱠ ᱜᱮᱭᱟ, ᱱᱩᱭ ᱫᱚ ᱠᱮᱥᱚᱜ ᱢᱟᱭ ᱯᱮ, ᱛᱚᱵᱮ ᱠᱷᱟᱱ ᱱᱩᱭ ᱛᱟᱞᱟᱛᱮ ᱜᱚᱴᱟ ᱫᱤᱥᱚᱢ ᱨᱮ ᱡᱟᱛᱮ ᱯᱟᱥᱱᱟᱜ ᱢᱟ ᱡᱮ ᱰᱤᱡᱮ ᱟᱨᱩᱱ ᱧᱩᱛᱩᱢ ᱛᱮ ᱱᱩᱭ ᱥᱟᱱᱛᱟᱲ ᱠᱚ ᱪᱮᱛᱟᱱ ᱱᱚᱝᱠᱟᱭ ᱨᱚᱲ ᱞᱮᱫ ᱠᱷᱟᱹᱛᱤᱨ ᱛᱮ ᱱᱩᱭ ᱮᱢᱚᱱ ᱠᱚ ᱠᱮᱥ ᱟᱫᱮ ᱛᱟᱦᱮᱱᱚᱜᱼᱟ ᱡᱮ ᱩᱱᱤ ᱡᱮᱞ ᱠᱷᱟᱴᱟᱣ ᱠᱟᱛᱮ ᱦᱮᱡ ᱟᱠᱟᱱᱟ᱾ ᱱᱚᱝᱠᱟᱱ ᱵᱷᱩᱞ ᱟᱵᱚ ᱵᱟᱝᱵᱚᱱ ᱠᱚᱨᱟᱣᱟ, ᱛᱚᱵᱮ ᱠᱷᱟᱱ ᱜᱮ ᱩᱪᱤᱛ ᱥᱤᱠᱠᱷᱟ ᱠᱚ ᱧᱟᱢᱟ, ᱵᱟᱝᱠᱷᱟᱱ ᱫᱚ ᱟᱨᱦᱚᱸ ᱛᱤᱱᱟᱹᱜ ᱢᱟ ᱱᱚᱝᱠᱟᱱ ᱠᱨᱤᱭᱮᱴᱟᱨ ᱠᱚᱠᱚ ᱦᱤᱡᱩᱜᱚᱜᱼᱟ᱾ ᱱᱩᱠᱩ ᱫᱚ ᱯᱷᱚᱨᱢᱩᱞᱟ A B ᱞᱮᱠᱟ ᱠᱚ ᱯᱨᱚᱭᱳᱜᱮᱫ ᱠᱟᱱᱟ᱾ ᱯᱷᱚᱨᱢᱩᱞᱟ A ᱫᱚ ᱢᱩᱥᱞᱟᱹ ᱠᱚᱠᱚ ᱢᱮᱛᱟᱣ ᱠᱚᱣᱟ ᱟᱨ ᱠᱚ ᱵᱷᱟᱭᱨᱟᱞᱚᱜᱼᱟ, ᱯᱷᱚᱨᱢᱩᱞᱟ B ᱫᱚ ᱥᱟᱱᱛᱟᱲ ᱠᱚᱠᱚ ᱢᱮᱛᱟᱣ ᱠᱚᱣᱟ ᱟᱨ ᱠᱚ ᱵᱷᱟᱭᱨᱟᱞᱚᱜᱼᱟ᱾ ᱛᱚ ᱯᱷᱚᱨᱢᱩᱞᱟ A ᱨᱮᱢᱟ ᱟᱨ ᱵᱟᱝ ᱠᱚ ᱫᱟᱲᱮᱭᱟᱜ ᱠᱟᱱᱟ, ᱪᱮᱫᱟᱜ ᱥᱮ ᱯᱷᱚᱨᱢᱩᱞᱟ A ᱨᱮᱱ ᱡᱟᱦᱟᱸᱭ ᱢᱩᱥᱞᱟᱹ ᱠᱚ ᱢᱮᱱᱟᱜ ᱠᱟᱜ ᱠᱚ, ᱩᱱᱠᱩ ᱫᱚ ᱟᱹᱰᱤ ᱡᱩᱢᱤᱫ, ᱠᱟᱹᱴᱤᱡ ᱠᱟᱛᱷᱟ ᱢᱮᱛᱟᱣ ᱨᱮ ᱦᱟᱹᱥᱩᱣᱟᱹ ᱠᱚ ᱱᱤᱭᱟᱹ ᱠᱚ ᱫᱟᱹᱲ ᱟᱹᱜᱩ ᱟᱢᱟ᱾ ᱢᱮᱱᱠᱷᱟᱱ ᱟᱵᱚ ᱥᱟᱱᱛᱟᱲ ᱫᱚ ᱯᱷᱚᱨᱢᱩᱞᱟ B ᱩᱱᱠᱩ ᱠᱚ ᱠᱷᱟᱴᱟᱣᱮᱫ ᱠᱟᱱᱟ, ᱟᱵᱚ ᱥᱟᱱᱛᱟᱲ ᱫᱚ ᱠᱷᱟᱹᱞᱤ ᱵᱚᱱ ᱫᱟᱹᱵᱤᱭᱮᱫ ᱠᱟᱱᱟ, ᱟᱱᱫᱳᱞᱚᱱᱮᱫ ᱠᱟᱱᱟ᱾ ᱱᱚᱝᱠᱟ ᱫᱚ ᱵᱟᱝ, ᱟᱭᱤᱱ ᱟᱣᱛᱟ ᱨᱮᱦᱚᱸ ᱪᱟᱞᱟᱜ ᱦᱩᱭᱩᱜ ᱛᱟᱵᱚᱱᱟ, ᱟᱭᱤᱱ ᱠᱟᱹᱱᱩᱱ ᱨᱮᱦᱚᱸ ᱪᱟᱞᱟᱜ ᱦᱩᱭᱩᱜ ᱛᱟᱵᱚᱱᱟ, ᱱᱩᱠᱩ ᱫᱚ ᱠᱮᱥ ᱟᱠᱚ ᱦᱩᱭᱩᱜᱼᱟ᱾ ᱛᱚ ᱯᱨᱤᱵᱷᱮᱱᱥᱚᱱ ᱮᱴᱨᱚᱥᱤᱴᱤ ᱮᱠᱴ ᱢᱮᱱᱟᱜ ᱟᱠᱟᱫ ᱛᱟᱵᱚᱱᱟ, ᱱᱚᱝᱠᱟ ᱞᱮᱠᱟᱛᱮ ᱩᱱᱠᱩ ᱡᱩᱫᱤ ᱵᱚᱱ ᱠᱮᱥ ᱠᱚᱣᱟ, ᱛᱟᱦᱞᱮ ᱢᱮᱱᱠᱷᱟᱱ ᱟᱵᱚ ᱥᱟᱱᱛᱟᱲ ᱤᱫᱤ ᱠᱟᱛᱮ ᱡᱟᱦᱟᱸ ᱵᱮᱵᱟᱹᱲᱤᱡ ᱠᱟᱛᱷᱟ ᱠᱚ ᱨᱚᱲᱮᱫ ᱠᱟᱱᱟ, ᱱᱚᱣᱟ ᱠᱷᱟᱹᱛᱤᱨ ᱛᱮ ᱩᱱᱠᱩ ᱞᱟᱠᱷᱚ ᱞᱟᱠᱷᱚ ᱴᱟᱠᱟ ᱡᱩᱨᱤᱢᱟᱱᱟ ᱟᱠᱚ, ᱥᱟᱶ ᱥᱟᱶᱛᱮ 2 ᱵᱚᱪᱷᱚᱨ ᱡᱮᱞ ᱦᱚᱸ ᱦᱮᱯᱟᱡᱚᱛ ᱠᱚ ᱪᱟᱞᱟᱜᱼᱟ᱾ ᱛᱚ ᱱᱚᱣᱟ ᱵᱚᱱ ᱠᱚᱨᱟᱣ ᱢᱟ, ᱛᱚᱵᱮ ᱠᱷᱟᱱ ᱜᱮ ᱟᱵᱚ ᱥᱟᱱᱛᱟᱲ ᱥᱚᱢᱟᱡᱽ ᱤᱫᱤ ᱠᱟᱛᱮ ᱟᱵᱚ ᱜᱚᱨᱵᱚ ᱠᱟᱛᱮ ᱵᱚᱱ ᱨᱚᱲ ᱫᱟᱲᱮᱭᱟᱜᱼᱟ ᱟᱨ ᱵᱚᱱ ᱫᱟᱬᱟ ᱫᱟᱲᱮᱭᱟᱜᱼᱟ, ᱟᱨ ᱡᱟᱦᱟᱸᱭ ᱢᱮᱱ ᱨᱮᱱᱟᱜ ᱥᱟᱦᱚᱥ ᱵᱟᱠᱚ ᱧᱟᱢᱟ᱾ ᱢᱮᱱᱠᱷᱟᱱ ᱥᱟᱱᱟᱢ ᱠᱚᱜᱮ ᱡᱚᱦᱟᱨ᱾